ᱞᱩᱴᱤ ᱨᱮ ᱛᱚᱵᱮ ᱜᱮ ᱪᱚᱜ ᱟᱢᱟ, ᱡᱟᱵ ᱛᱤ ᱟᱨ ᱪᱟᱸᱫᱤ ᱨᱮ ᱪᱚᱜ ᱨᱮᱱᱟᱜ ᱚᱠᱟᱛ ᱢᱮᱱᱟᱜ ᱛᱟᱢ᱾ ᱤᱧ ᱩᱱᱤ ᱨᱮᱱ ᱵᱟᱝ ᱦᱩᱭ ᱠᱟᱛᱮ ᱦᱚᱸ, ᱤᱧ ᱩᱱᱤ ᱞᱟᱹᱜᱤᱫ ᱤᱧ ᱱᱮᱦᱚᱨᱚᱜ ᱠᱟᱱᱟ᱾ ᱤᱧ ᱜᱤᱧ ᱵᱟᱰᱟᱭᱟ, ᱤᱧ ᱩᱱᱤ ᱞᱟᱹᱜᱤᱫ ᱛᱤᱱᱟᱹᱜ ᱤᱧ ᱥᱚᱱᱛᱚᱨᱚᱜ ᱠᱟᱱᱟ᱾ ᱡᱤᱭᱚᱱ ᱨᱮᱱᱟᱜ ᱱᱟᱣᱟ ᱠᱟᱹᱦᱱᱤ ᱮᱴᱟᱜ ᱜᱷᱟᱹᱲᱤ ᱛᱮᱧ ᱚᱞ ᱮᱦᱚᱵ ᱟᱠᱟᱫᱟ᱾ ᱢᱮᱱ ᱟᱠᱟᱫ ᱛᱟᱦᱮᱱᱟᱹᱧ, ᱟᱢ ᱵᱟᱹᱧ ᱚᱞ ᱢᱮᱭᱟ, ᱢᱮᱱᱠᱷᱟᱱ ᱟᱢᱟᱜ ᱧᱩᱛᱩᱢ ᱜᱤᱧ ᱚᱞ ᱟᱠᱟᱫᱟ᱾ ᱵᱤᱱᱟᱹ ᱚᱠᱛᱮ ᱨᱮ ᱵᱮᱢᱮᱱ ᱛᱮ ᱟᱢᱟᱜ ᱫᱤᱥᱟᱹ ᱦᱤᱡᱩᱜ ᱠᱟᱱᱟ᱾ ᱥᱟᱭᱟᱫ ᱱᱤᱛ ᱦᱚᱸ ᱩᱱᱟᱹᱜ ᱜᱮ ᱫᱩᱞᱟᱹᱲ ᱢᱮᱱᱟᱜᱼᱟ᱾ ᱵᱷᱚᱨᱥᱟ ᱞᱟᱦᱟᱨᱮ ᱫᱟᱱᱟᱝ ᱜᱮ ᱵᱟᱝ ᱛᱟᱦᱮᱸ ᱠᱟᱱᱟ, ᱟᱨ ᱟᱸᱴ ᱠᱟᱹᱢᱤ ᱞᱟᱦᱟᱨᱮ ᱢᱟᱱᱟᱣ ᱜᱮ ᱵᱟᱝ ᱛᱟᱦᱮᱸ ᱠᱟᱱᱟ᱾ ᱢᱚᱱᱮ ᱨᱮ ᱢᱮᱱᱟᱜᱼᱟ ᱡᱟᱦᱟᱱᱟᱜ ᱠᱟᱹᱢᱤ ᱨᱮᱱᱟᱜ, ᱛᱚᱵᱮ ᱡᱩᱞᱩᱜ ᱠᱟᱱ ᱢᱟᱹᱞᱤ ᱥᱮᱸᱜᱮᱞ ᱦᱚᱸ ᱵᱷᱟᱨᱰᱩ ᱠᱷᱚᱱ ᱵᱟᱭ ᱵᱚᱛᱚᱨᱚᱜᱼᱟ᱾ ᱠᱟᱹᱢᱤ ᱦᱩᱭᱩᱜ ᱠᱟᱱᱟ ᱠᱩᱠᱢᱩ ᱯᱩᱨᱟᱹᱣ ᱞᱟᱹᱜᱤᱫ, ᱵᱷᱚᱨᱥᱟ ᱫᱚᱦᱚ ᱦᱩᱭᱩᱜ ᱠᱟᱱᱟ ᱥᱮᱨᱢᱟ ᱡᱚᱴᱮᱫ ᱞᱟᱹᱜᱤᱫ᱾ ᱵᱚᱪᱷᱚᱨ ᱫᱤᱱ ᱞᱟᱜᱟᱜ ᱠᱟᱱᱟ ᱡᱤᱱᱫᱜᱤ ᱵᱮᱱᱟᱣ ᱨᱮ, ᱮᱱᱦᱚᱸ ᱡᱤᱱᱫᱜᱤ ᱠᱷᱟᱴᱚᱜ ᱠᱟᱱᱟ ᱥᱟᱹᱜᱟᱹᱭ ᱠᱷᱟᱸᱰᱟᱣ ᱨᱮ᱾